ᱨᱟᱢᱯᱩᱨ ᱦᱟᱴ ᱵᱟᱨᱚᱢᱟᱥᱤᱭᱟᱹ ᱨᱮᱱᱟᱜ ᱢᱤᱫ ᱢᱟᱨᱟᱝ ᱜᱷᱚᱴᱚᱱᱟ ᱨᱮ ᱜᱷᱚᱴᱟᱣ ᱠᱟᱱᱟ, ᱡᱟᱦᱟᱸ ᱫᱚ ᱟᱹᱰᱤ ᱦᱟᱦᱟᱲᱟ ᱟᱨ ᱫᱩᱠ ᱜᱮ᱾ ᱥᱟᱹᱨᱤᱜᱮ ᱱᱤᱛ ᱡᱟᱦᱟᱸ ᱫᱤᱱ ᱧᱮᱞ ᱫᱟᱵᱚᱱ, ᱱᱤᱭᱟᱹ ᱫᱚ ᱦᱩᱭᱩᱜ ᱠᱟᱱᱟ ᱨᱟᱢᱯᱩᱨ ᱦᱟᱴ ᱵᱟᱨᱚᱢᱟᱥᱤᱭᱟᱹ ᱨᱮᱱᱟᱜ, ᱡᱟᱦᱟᱸ ᱫᱚ ᱠᱞᱟᱥ 7 ᱨᱮ ᱯᱟᱲᱦᱟᱜ ᱵᱟᱦᱟ ᱠᱤᱥᱠᱩ, ᱡᱟᱦᱟᱸ ᱫᱚ ᱯᱨᱟᱭᱵᱷᱮᱴ ᱮ ᱥᱮᱱᱚᱜ ᱜᱮ ᱛᱟᱦᱮᱸᱜ ᱟᱭ ᱢᱚᱱᱳᱡᱽ ᱯᱟᱞ, ᱢᱚᱱᱳᱡᱽ ᱯᱟᱞ ᱢᱟᱪᱮᱫ ᱴᱷᱮᱱ, ᱟᱨ ᱩᱱᱤ ᱢᱚᱱᱳᱡᱽ ᱯᱟᱞ ᱧᱩᱛᱩᱢ ᱛᱮ ᱢᱤᱫ ᱨᱤᱯᱳᱨᱴ ᱡᱟᱦᱟᱸ ᱥᱟᱢᱟᱝ ᱨᱮ ᱦᱤᱡᱩᱜ ᱠᱟᱱᱟ, ᱱᱩᱭ ᱫᱷᱚᱨᱥᱚᱱ ᱥᱮ ᱨᱮᱯ ᱠᱟᱛᱮ ᱢᱟᱨᱰᱟᱨ ᱠᱟᱫᱮᱭᱟᱭ᱾ ᱢᱟᱨᱰᱟᱨ ᱠᱟᱛᱮ ᱯᱮ ᱴᱩᱠᱨᱳ ᱠᱟᱛᱮ ᱯᱮ ᱴᱷᱮᱱᱟᱜ ᱦᱚᱲᱢᱚᱭ ᱜᱮᱫ ᱦᱟᱹᱴᱤᱧ ᱠᱟᱫ ᱛᱟᱭ, ᱵᱚᱥᱛᱟ ᱨᱮ ᱵᱟᱭ ᱠᱟᱛᱮ ᱜᱟᱰᱟ ᱫᱟᱜ ᱨᱮ ᱪᱟᱯᱟᱫ ᱜᱤᱰᱤ ᱠᱟᱜᱼᱟᱭ, ᱱᱚᱝᱠᱟ ᱵᱟᱰᱟᱭᱚᱜ ᱠᱟᱱᱟ᱾ ᱟᱨ ᱱᱚᱸᱰᱮ ᱠᱷᱚᱱ ᱜᱮ ᱯᱩᱞᱤᱥ ᱛᱚᱫᱚᱱᱛᱚ ᱛᱟᱞᱟᱛᱮ ᱨᱟᱠᱟᱵ ᱟᱹᱜᱩ ᱠᱟᱫᱮᱭᱟ ᱠᱚ᱾ ᱟᱨ ᱱᱤᱭᱟᱹ ᱥᱟᱢᱟᱝ ᱥᱟᱱᱟᱢ ᱴᱚᱴᱷᱟ ᱨᱮᱜᱮ ᱱᱤᱭᱟᱹ ᱫᱚ ᱢᱤᱫᱴᱮᱱ ᱦᱩᱞᱩ ᱪᱚᱢᱠᱟᱣ ᱨᱮ ᱥᱮᱴᱮᱨ ᱠᱟᱱᱟ᱾ ᱟᱨ ᱥᱟᱹᱨᱤᱜᱮ ᱱᱤᱭᱟᱹ ᱫᱚ ᱟᱹᱰᱤ ᱦᱟᱦᱟᱲᱟ ᱟᱨ ᱫᱩᱠ ᱨᱮᱱᱟᱜ ᱠᱟᱛᱷᱟ ᱠᱟᱱᱟ᱾ ᱱᱤᱭᱟᱹ ᱛᱮᱜᱮ, ᱱᱤᱭᱟᱹ ᱤᱫᱤ ᱠᱟᱛᱮ ᱜᱮ ᱢᱤᱫ ᱢᱟᱨᱟᱝ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱠᱚ ᱢᱤᱫ ᱢᱟᱨᱟᱝ ᱡᱚᱢᱮᱞᱟᱭ ᱠᱚ ᱦᱚᱦᱚ ᱟᱠᱟᱫᱟ, ᱡᱟᱦᱟᱸ ᱵᱚᱱ ᱱᱤᱛ ᱵᱚᱱ ᱫᱤᱥᱟᱹᱭᱮᱫᱟ, ᱦᱟᱡᱟᱨ ᱦᱟᱡᱟᱨ ᱦᱚᱲ ᱠᱚ ᱥᱮᱴᱮᱨ ᱟᱠᱟᱱᱟ᱾ ᱢᱤᱫᱴᱮᱱ ᱜᱮ ᱫᱟᱹᱵᱤ, ᱡᱟᱦᱟᱸᱭ ᱱᱚᱝᱠᱟᱱᱟᱜ ᱠᱟᱹᱢᱤ ᱠᱟᱫᱟᱭ, ᱩᱱᱤ ᱫᱚ ᱚᱵᱤᱞᱚᱢᱵᱚ ᱯᱷᱟᱸᱥᱤ ᱨᱮᱱᱟᱝ ᱥᱮ ᱠᱚᱴᱷᱳᱨ ᱠᱷᱚᱱ ᱠᱚᱴᱷᱳᱨᱛᱚᱢᱚ ᱥᱟᱥᱛᱤ ᱮᱢ ᱨᱮᱱᱟᱜ ᱞᱟᱹᱠᱛᱤ ᱠᱟᱱᱟ᱾ ᱟᱨ ᱚᱸᱰᱮ ᱟᱭᱢᱟ ᱠᱟᱛᱷᱟ ᱨᱟᱠᱟᱵ ᱦᱤᱡᱩᱜ ᱠᱟᱱᱟ᱾ ᱜᱚᱴᱟ ᱴᱚᱴᱷᱟ ᱨᱮᱜᱮ ᱟᱹᱫᱤᱵᱟᱹᱥᱤ ᱠᱚ ᱱᱚᱝᱠᱟ ᱜᱮ ᱥᱟᱥᱮᱛᱚᱜ ᱠᱟᱱᱟ ᱠᱚ, ᱨᱮᱯ ᱦᱚᱪᱚᱜ ᱠᱟᱱᱟ ᱠᱚ, ᱫᱷᱚᱨᱥᱚᱱ ᱦᱚᱪᱚᱜ ᱠᱟᱱᱟ ᱠᱚ, ᱚᱛᱛᱟᱪᱟᱨ ᱦᱚᱪᱚᱜ ᱠᱟᱱᱟ ᱠᱚ᱾ ᱟᱨ ᱱᱤᱭᱟᱹ ᱵᱟᱠᱷᱨᱟ ᱛᱮ ᱥᱟᱱᱟᱢ ᱦᱚᱲ ᱡᱩᱢᱤᱫ ᱞᱟᱹᱠᱛᱤ ᱠᱟᱱᱟ᱾ ᱚᱱᱟ ᱤᱫᱤ ᱠᱟᱛᱮ ᱥᱚᱢᱟᱡᱽ ᱥᱮᱵᱤ ᱥᱮ ᱞᱟᱹᱣᱲᱤᱭᱟᱹ ᱥᱟᱶᱛᱟ ᱥᱩᱥᱟᱹᱨᱤᱭᱟᱹ ᱜᱟᱝᱜᱟᱞ ᱠᱤᱥᱠᱩ ᱪᱮᱫ ᱮ ᱢᱮᱱᱫᱟᱭ, ᱱᱤᱛ ᱫᱚᱵᱚᱱ ᱟᱸᱡᱚᱢᱟ᱾ ᱪᱚᱞᱚ ᱱᱤᱛ ᱫᱚ ᱠᱷᱟᱡ ᱡᱟᱦᱟᱸ ᱫᱚ ᱨᱟᱢᱯᱩᱨ ᱦᱟᱴ ᱵᱟᱨᱚᱢᱟᱥᱤᱭᱟᱹ ᱟᱛᱳ ᱠᱷᱚᱱ ᱪᱮᱫ ᱮ ᱞᱟᱹᱭ ᱥᱚᱫᱚᱨ ᱫᱟ, ᱟᱸᱡᱚᱢ ᱟᱵᱚᱱ ᱠᱷᱟᱴᱚ ᱛᱮ ᱠᱷᱟᱡ᱾ ᱟᱵᱚ ᱵᱚᱱ ᱢᱮᱱ ᱫᱟᱲᱮ ᱠᱚᱣᱟ, ᱡᱩᱫᱤ ᱟᱯᱮ ᱯᱮ ᱫᱟᱲᱮᱭᱟᱜ ᱠᱷᱟᱱ ᱵᱷᱟᱜᱮ, ᱥᱩᱱᱮ ᱨᱟᱠᱷᱩᱱ ᱠᱟᱱ ᱠᱷᱩᱞᱮ ᱯᱨᱚᱥᱟᱥᱚᱱ, ᱯᱩᱞᱤᱥ ᱯᱨᱚᱥᱟᱥᱚᱱ, এসপি, ওসি, আপনারা যদি পারেন তো ভালো, তাহলে আমাদের হাতে আমরা আইন তুলে নেব। কালকে আমরা বনের জন্তুকে যেমন আমরা শিকার করে বার করে নিয়ে আসি, তেমনি সেটা চার পায়ে হতে পারে, আর সেই মনোজ পাল দু পায়ে, তবে কেউ ছাড় পাবে না। ᱛᱚ ᱚᱱᱟ ᱦᱚᱛᱮᱡ ᱛᱮ ᱟᱯᱮ ᱢᱟᱹᱭ ᱵᱤᱴᱤ ᱛᱟᱠᱚ ᱡᱩᱢᱤᱫ ᱜᱮ ᱟᱹᱜᱩᱭᱟ ᱢᱤᱫ ᱫᱤᱱ ᱦᱤᱞᱳᱜ ᱟᱵᱚᱣᱟᱜ ᱢᱟᱨᱟᱝ ᱫᱟᱲᱮ᱾ ᱟᱨ ᱚᱱᱟ ᱫᱟᱲᱮ ᱡᱩᱫᱤ ᱛᱟᱦᱮᱱᱟ, ᱛᱚᱵᱮ ᱱᱟ ᱟᱵᱚ ᱵᱚᱱ ᱞᱟᱹᱲᱦᱟᱹᱭ ᱫᱟᱲᱮᱭᱟᱜᱼᱟ᱾ ᱛᱚ ᱚᱱᱟ ᱦᱚᱛᱮᱡ ᱛᱮ ᱞᱟᱜᱟᱜᱼᱟ ᱟᱜᱼᱥᱟᱨ, ᱠᱟᱹᱯᱤ, ᱵᱩᱫᱤᱭᱟᱹ ᱴᱟᱺᱰᱤ᱾ ᱚᱰᱚᱠ ᱛᱟᱵᱚᱱ ᱢᱮ ᱵᱚᱭᱦᱟ ᱨᱮ᱾ ᱪᱟᱞᱟᱜ ᱪᱮᱞᱮ ᱪᱟᱞᱟᱜ ᱟᱯᱮ ᱛᱚ? ᱪᱟᱞᱟᱜ ᱟᱯᱮ ᱛᱚ? ᱪᱟᱞᱟᱜ ᱟᱵᱚᱱ᱾ ᱞᱟᱹᱲᱦᱟᱹᱭ ᱠᱷᱟᱱ ᱜᱮ ᱱᱚᱝᱠᱟ ᱵᱚᱱ ᱞᱟᱹᱲᱦᱟᱹᱭᱟ᱾ ᱡᱚᱦᱟᱨ ᱜᱚᱸᱥᱟᱭ ᱢᱟᱨᱟᱝ ᱵᱩᱨᱩ᱾ ᱛᱮᱦᱮᱧ ᱡᱟᱦᱟᱸ ᱟᱵᱚ ᱱᱚᱣᱟ ᱡᱚᱢᱮᱞᱟᱭ ᱥᱮ ᱢᱤᱫᱴᱮᱱ ᱨᱟᱸᱜᱟᱣᱱᱟ ᱜᱟᱯᱟᱞᱢᱟᱨᱟᱣ ᱵᱚᱱ ᱫᱚᱦᱚ ᱟᱠᱟᱫᱟ, ᱡᱟᱦᱟᱸᱭ ᱢᱟᱹᱡᱷᱤ ᱵᱟᱵᱟ ᱛᱤ ᱵᱟᱲᱜᱮ ᱨᱮᱵᱚᱱ ᱫᱚᱦᱚ ᱟᱠᱟᱫᱟ, ᱥᱟᱨᱦᱟᱣ ᱤᱫᱤ ᱩᱱᱤ ᱢᱟᱹᱡᱷᱤ ᱵᱟᱵᱟ, ᱟᱨ ᱥᱟᱶᱛᱮ ᱟᱵᱚᱨᱮᱱ ᱥᱩᱨ ᱥᱩᱯᱩᱨ ᱡᱟᱦᱟᱸ ᱛᱤᱱᱟᱹᱜ ᱥᱩᱥᱟᱹᱨᱤᱭᱟᱹ ᱚᱱᱟ ᱥᱚᱝᱜᱚᱴᱷᱚᱱ ᱟᱨ ᱛᱮᱦᱮᱧ ᱡᱟᱦᱟᱸ ᱢᱟᱨᱟᱝ ᱵᱟᱡᱟᱨ ᱠᱳᱞᱠᱟᱛᱟ ᱠᱷᱚᱱ ᱮ ᱥᱮᱴᱮᱨ ᱟᱠᱟᱱ ᱛᱟᱵᱚᱱᱟᱭ ᱤᱭᱩᱱᱟᱭᱴᱮᱰ ᱯᱷᱳᱨᱟᱢ ᱚᱞ ᱟᱹᱫᱤᱵᱟᱹᱥᱤ ᱚᱨᱜᱟᱱᱟᱭᱡᱮᱥᱚᱱ ᱨᱟᱢᱫᱟᱥ ᱵᱟᱹᱵᱩ, ᱩᱢᱮᱨ ᱫᱚ ᱠᱚᱢ ᱵᱟᱝ ᱦᱩᱭ ᱠᱟᱱ ᱛᱟᱭᱟ, ᱢᱮᱱᱠᱷᱟᱱ ᱱᱤᱛᱚᱜ ᱪᱮᱫᱟᱜ ᱦᱮᱡ ᱦᱩᱭ ᱮᱱᱟ? ᱛᱚ ᱩᱭᱦᱟᱹᱨ ᱦᱩᱭᱩᱜᱼᱟ ᱚᱱᱟ ᱡᱮ ᱛᱮᱦᱮᱧ ᱟᱵᱚ, ᱤᱧ ᱫᱚ ᱵᱟᱝ, ᱟᱵᱚᱨᱤᱱ ᱢᱟᱹᱭ ᱵᱤᱴᱤ ᱡᱮᱵᱷᱟᱵᱮ ᱱᱟᱦᱟᱪᱟᱨ ᱠᱟᱛᱮ ᱩᱱᱤ ᱠᱚ ᱜᱚᱡ ᱠᱮᱫᱮᱭᱟ, ᱟᱨ ᱩᱱᱤᱭᱟᱜ ᱢᱤᱫᱴᱮᱱ ᱢᱤᱫᱴᱮᱱ ᱡᱟᱦᱟᱸ ᱚᱝᱥᱚ ᱥᱮ ᱴᱩᱠᱨᱳ ᱮᱠᱷᱚᱱᱳ ᱵᱟᱵᱚᱱ ᱥᱚᱫᱚᱨ ᱫᱟᱲᱮᱭᱟᱫᱟ ᱥᱮ ᱵᱟᱠᱚ ᱥᱚᱫᱚᱨ ᱫᱟᱲᱮᱭᱟᱫᱟ᱾ ᱛᱚ ᱚᱱᱟ ᱦᱚᱛᱮᱡ ᱛᱮ ᱛᱮᱦᱮᱧ ᱞᱟᱹᱲᱦᱟᱹᱭ ᱫᱟᱭ ᱢᱟᱹᱡᱷᱤ ᱯᱟᱨᱜᱟᱱᱟ ᱢᱚᱦᱚᱞ, ᱢᱮᱱᱟᱭᱟ ᱤᱭᱩᱱᱟᱭᱴᱮᱰ ᱯᱷᱳᱨᱟᱢ, ᱢᱮᱱᱟᱜ ᱠᱚᱣᱟ ᱜᱟᱛᱮ ᱜᱟᱶᱛᱟ ᱛᱤᱱᱟᱹᱜ ᱜᱟᱱ ᱥᱚᱝᱜᱚᱴᱷᱚᱱ᱾ ᱢᱮᱱᱠᱷᱟᱱ ᱟᱨᱦᱚᱸ ᱟᱵᱚ ᱱᱚᱣᱟ ᱠᱷᱚᱱ ᱛᱤᱱᱟᱹᱜ ᱜᱟᱱ ᱵᱚᱱ ᱡᱩᱢᱤᱫᱚᱜᱼᱟ, ᱟᱵᱚᱣᱟᱜ ᱞᱟᱹᱲᱦᱟᱹᱭ ᱟᱨ ᱟᱵᱚᱣᱟᱜ ᱩᱫᱽᱫᱮᱥᱥᱚ ᱟᱵᱚ ᱵᱚᱱ ᱥᱟᱹᱨᱤ ᱦᱚᱪᱚᱭᱟ᱾ ᱛᱮᱦᱮᱧ ᱱᱚᱜᱼᱚᱭ ᱟᱵᱚ ᱥᱩᱨ ᱨᱮ ᱡᱷᱟᱲᱠᱷᱚᱸᱰ ᱥᱮ ᱥᱟᱱᱛᱟᱞ ᱯᱚᱨᱜᱚᱱᱟ ᱠᱚ ᱞᱟᱹᱭᱫᱟ, ᱢᱮᱱᱠᱷᱟᱱ ᱥᱟᱱᱛᱟᱞ ᱯᱚᱨᱜᱚᱱᱟ ᱫᱚ ᱟᱵᱚᱣᱟᱜ ᱠᱟᱱᱟ᱾ ᱟᱨ ᱛᱮᱦᱮᱧ ᱟᱵᱚ ᱱᱚᱣᱟ ᱥᱟᱱᱛᱟᱞ ᱯᱚᱨᱜᱚᱱᱟ ᱨᱮ ᱟᱵᱚᱨᱮᱱ ᱢᱟᱹᱭ ᱵᱤᱴᱤ ᱡᱩᱫᱤ ᱠᱚ ᱱᱟᱦᱟᱪᱟᱨ ᱠᱚᱣᱟ, ᱵᱤᱨ ᱨᱮᱱ ᱡᱤᱭᱟᱹᱞᱤ ᱪᱮᱫ ᱞᱮᱠᱟ ᱵᱚᱱ ᱥᱮᱸᱫᱽᱨᱟ ᱠᱚᱣᱟ, ᱚᱱᱠᱟ ᱜᱮ ᱩᱱᱤ ᱢᱚᱱᱳᱡᱽ ᱯᱟᱞ ᱦᱚᱸᱵᱚᱱ ᱥᱮᱸᱫᱽᱨᱟᱭᱮᱭᱟ᱾ ᱟᱠᱚ ᱵᱚᱱ ᱢᱮᱱ ᱜᱚᱫ ᱟᱠᱚᱣᱟ, ᱡᱩᱫᱤ ᱟᱯᱮ ᱯᱮ ᱫᱟᱲᱮᱭᱟᱜ ᱠᱷᱟᱱ ᱵᱷᱟᱜᱮ, ᱥᱩᱱᱮ ᱨᱟᱠᱷᱩᱱ ᱠᱟᱱ ᱠᱷᱩᱞᱮ ᱯᱨᱚᱥᱟᱥᱚᱱ, ᱯᱩᱞᱤᱥ ᱯᱨᱚᱥᱟᱥᱚᱱ, এসপি, ওসি, আপনারা যদি পারেন তো ভালো, তাহলে আমাদের হাতে আমরা আইন তুলে নেব। তো মনোজ পালকে আমরা বনের জন্তুকে যেমন আমরা শিকার করে বার করে নিয়ে আসি, তেমনি সেটা চার পায়ে হতে পারে, আর সেই মনোজ পাল দু পায়ে, তবে কেউ ছাড় পাবে না। ᱛᱚ ᱚᱱᱟ ᱦᱚᱛᱮᱡ ᱛᱮ ᱟᱯᱮ ᱢᱟᱹᱭ ᱵᱤᱴᱤ ᱛᱟᱠᱚ ᱴᱷᱮᱱ ᱱᱮᱦᱚᱨ ᱡᱮ ᱩᱱᱤ ᱢᱟᱹᱭ ᱫᱚ ᱟᱵᱚᱨᱮᱱ ᱠᱟᱱᱟᱭ, ᱟᱨ ᱩᱱᱠᱩ ᱢᱟᱹᱭ ᱵᱤᱴᱤ ᱛᱟᱠᱚ ᱜᱮ ᱛᱮᱦᱮᱧ ᱢᱤᱫᱴᱮᱱ ᱚᱲᱟᱜ ᱨᱮᱱᱟᱜ, ᱢᱤᱫᱴᱮᱱ ᱜᱷᱟᱨᱚᱸᱡᱽ ᱨᱮᱱᱟᱜ, ᱢᱤᱫᱴᱮᱱ ᱥᱟᱶᱛᱟ ᱨᱮᱱᱟᱜ ᱫᱷᱚᱨᱚᱢ ᱠᱚ ᱫᱚᱦᱚᱭᱟ᱾ ᱟᱨ ᱛᱮᱦᱮᱧ ᱚᱱᱟ ᱫᱷᱚᱨᱚᱢ ᱟᱵᱚᱣᱟᱜ ᱢᱟᱞᱚᱴ ᱮᱱ ᱛᱟᱵᱚᱱᱟ᱾ ᱟᱨ ᱮᱱᱛᱮ ᱨᱮᱦᱚᱸ ᱟᱵᱚ ᱵᱚᱱ ᱫᱩᱲᱩᱵ ᱟᱠᱟᱱᱟ᱾ ᱟᱵᱚ ᱫᱚ ᱩᱪᱤᱛ ᱛᱟᱦᱮᱸ ᱠᱟᱱ ᱛᱟᱵᱚᱱᱟ ᱱᱚᱣᱟ ᱡᱟᱦᱟᱸ ᱠᱷᱮᱞᱳᱰ ᱜᱚᱰᱟ, ᱱᱚᱣᱟ ᱠᱷᱮᱞᱳᱰ ᱜᱚᱰᱟ ᱵᱚᱱ ᱯᱮᱨᱮᱡ ᱠᱮᱭᱟ᱾ ᱟᱨ ᱫᱚᱢᱮᱞ ᱫᱚᱢᱮᱞ ᱛᱮᱦᱮᱧ ᱜᱮ ᱪᱚᱞᱚ ᱨᱟᱢᱯᱩᱨ ᱦᱟᱴ ᱛᱷᱟᱱᱟ ᱵᱚᱱ ᱜᱷᱮᱨᱟᱣᱟ᱾ ᱮᱠᱷᱚᱱ ᱩᱱᱤ ᱢᱚᱱᱳᱡᱽ ᱯᱟᱞ ᱮᱱᱟᱝ ᱫᱚᱠᱚ ᱥᱟᱵ ᱠᱮᱫᱮ ᱛᱮᱠᱚ ᱞᱟᱹᱭ ᱠᱮᱫᱟ ᱱᱩᱭ ᱫᱚ ᱫᱳᱥᱤ ᱵᱟᱝ ᱠᱟᱱᱟᱭ᱾ ᱟᱨ ᱚᱠᱟ ᱯᱨᱚᱢᱟᱱ ᱛᱮ ᱱᱤᱛᱚᱜ ᱫᱚᱯᱮ ᱞᱟᱹᱭ ᱠᱮᱫᱟ ᱩᱱᱤ ᱫᱳᱥᱤ ᱠᱟᱱᱟᱭ? ᱛᱚ ᱚᱱᱟ ᱦᱚᱛᱮᱡ ᱛᱮ ᱟᱵᱚ ᱡᱩᱢᱤᱫ ᱦᱩᱭᱩᱜ ᱛᱟᱵᱚᱱᱟ᱾ ᱡᱩᱢᱤᱫ ᱜᱮ ᱟᱹᱜᱩᱭᱟ ᱢᱤᱫ ᱫᱤᱱ ᱦᱤᱞᱳᱜ ᱟᱵᱚᱣᱟᱜ ᱢᱟᱨᱟᱝ ᱫᱟᱲᱮ᱾ ᱟᱨ ᱚᱱᱟ ᱫᱟᱲᱮ ᱡᱩᱫᱤ ᱛᱟᱦᱮᱱᱟ, ᱛᱚᱵᱮ ᱱᱟ ᱟᱵᱚ ᱵᱚᱱ ᱞᱟᱹᱲᱦᱟᱹᱭ ᱫᱟᱲᱮᱭᱟᱜᱼᱟ᱾ ᱛᱚ ᱢᱟᱹᱭ ᱵᱤᱴᱤ ᱛᱟᱠᱚ ᱴᱷᱮᱱ ᱥᱮ ᱥᱟᱱᱟᱢ ᱟᱵᱚᱨᱮᱱ ᱥᱩᱥᱟᱹᱨᱤᱭᱟᱹ, ᱛᱮᱦᱮᱧ ᱥᱟᱶᱛᱟ ᱫᱚᱨᱚᱫᱤᱭᱟᱹ ᱩᱭᱦᱟᱹᱨ ᱯᱮ, ᱛᱮᱦᱮᱧ ᱵᱤᱨ ᱨᱮᱱ ᱡᱩᱫᱤ ᱡᱤᱭᱟᱹᱞᱤ ᱵᱚᱱ ᱥᱮᱸᱫᱽᱨᱟ ᱠᱚᱣᱟ, ᱢᱮᱱᱠᱷᱟᱱ ᱱᱚᱜᱼᱚᱭ ᱴᱷᱮᱸᱜᱟ ᱟᱨ ᱮᱠᱮᱱ ᱛᱤ ᱫᱚ ᱵᱟᱝ, ᱚᱱᱟ ᱦᱚᱛᱮᱡ ᱛᱮ ᱞᱟᱜᱟᱜᱼᱟ ᱟᱜᱼᱥᱟᱨ, ᱠᱟᱹᱯᱤ, ᱵᱩᱫᱤᱭᱟᱹ ᱴᱟᱺᱰᱤ᱾ ᱩᱰᱩᱠ ᱛᱟᱵᱚᱱ ᱢᱮ ᱵᱚᱭᱦᱟ, ᱪᱟᱞᱟᱜ ᱟᱞᱟᱝ ᱛᱮᱦᱮᱧ ᱜᱮ ᱨᱟᱢᱯᱩᱨ ᱦᱟᱴ᱾ ᱪᱚᱞᱚ, ᱪᱟᱞᱟᱜ ᱟᱯᱮ ᱛᱚ? ᱪᱟᱞᱟᱜ ᱟᱯᱮ ᱛᱚ? ᱪᱟᱞᱟᱜ ᱟᱵᱚᱱ᱾ ᱞᱟᱹᱲᱦᱟᱹᱭ ᱠᱷᱟᱱ ᱜᱮ ᱱᱩᱭ ᱫᱚᱵᱚᱱ ᱞᱟᱹᱲᱦᱟᱹᱭᱟ᱾ ᱛᱮᱦᱮᱧ ᱧᱮᱞ ᱯᱮ, ᱢᱤᱫᱴᱟᱝ ᱵᱟᱹᱵᱩ ᱦᱚᱲ ᱠᱚ ᱟᱜᱼᱥᱟᱨ ᱮ ᱜᱚᱜ ᱟᱠᱟᱫᱟ᱾ ᱟᱨ ᱟᱵᱚ ᱫᱚ ᱚᱠᱚᱭ ᱵᱟᱝ ᱠᱟᱱᱟ ᱵᱚᱱ? ᱩᱭᱦᱟᱹᱨ ᱯᱮ, ᱛᱮᱦᱮᱧ ᱱᱚᱣᱟ ᱟᱵᱚ ᱫᱷᱚᱨᱚᱢ ᱱᱟᱥᱟᱜ ᱠᱟᱱᱟ ᱟᱨ ᱟᱵᱚ ᱵᱚᱱ ᱫᱩᱲᱩᱵ ᱟᱠᱟᱱᱟ᱾ ᱛᱚ ᱦᱟᱯᱮᱱ ᱫᱤᱱ ᱦᱤᱞᱳᱜ ᱮᱠᱫᱚᱢ ᱱᱚᱝᱠᱟ ᱫᱚ ᱵᱟᱝ, ᱦᱮᱸ, ᱚᱱᱠᱟ ᱫᱚ ᱵᱟᱝ, ᱥᱟᱭ ᱥᱟᱭ ᱟᱜᱼᱥᱟᱨ ᱱᱚᱰᱮ ᱛᱤᱸᱜᱩᱱᱟ ᱟᱨ ᱥᱟᱭ ᱥᱟᱭ ᱵᱩᱫᱤᱭᱟᱹ ᱴᱟᱺᱰᱤ ᱛᱤᱸᱜᱩᱱᱟ᱾ ᱛᱚᱵᱮ ᱱᱟ ᱩᱱᱠᱩ ᱪᱷᱟᱹᱛᱤᱠ ᱯᱷᱳᱱ ᱠᱟᱛᱮ ᱡᱟᱱᱣᱟᱨ ᱛᱟᱦᱮᱸ ᱠᱟᱱᱟ ᱠᱚ᱾ সবচেয়ে বেশি জানোয়ার। कान खुले सुन के रखिए, आप लोग को एक एक घर में घुस घुस करके मारेंगे, छोड़ेंगे नहीं किसी को, और छोड़ने वाला नहीं है। चले, चलो, ᱪᱚᱞᱚ ᱵᱚᱱ᱾ ᱛᱚ ᱱᱚᱣᱟ ᱯᱨᱚᱛᱤᱡᱽᱧᱟ ᱥᱟᱱᱟᱢ ᱥᱩᱥᱟᱹᱨᱤᱭᱟᱹ, ᱟᱢ ᱫᱚ ᱵᱚᱭᱦᱟ, ᱟᱨ ᱟᱵᱚᱨᱮᱱ ᱛᱤᱱᱟᱹᱜ ᱜᱟᱱ ᱜᱚᱱᱚ ᱥᱚᱝᱜᱚᱴᱷᱚᱱ ᱩᱭᱦᱟᱹᱨ ᱛᱟᱵᱚᱱ ᱯᱮ᱾ ᱛᱮᱦᱮᱧ ᱢᱟᱭᱟᱢ ᱡᱩᱫᱤ ᱞᱚᱞᱚ ᱠᱟᱱ ᱠᱷᱟᱱ, ᱟᱨ ᱢᱟᱭᱟᱢ ᱡᱩᱫᱤ ᱩᱱᱠᱩ ᱠᱚ ᱦᱟᱛᱟᱣ ᱠᱟᱜ ᱠᱷᱟᱱ, ᱢᱟᱭᱟᱢ ᱟᱵᱚ ᱦᱚᱸᱵᱚᱱ ᱦᱟᱛᱟᱣᱟ᱾ ᱛᱚ ᱚᱱᱟ ᱦᱚᱛᱮᱡ ᱛᱮ ᱦᱟᱯᱮᱱ ᱫᱤᱱ ᱨᱮ ᱟᱨᱦᱚᱸ ᱩᱭᱦᱟᱹᱨ ᱦᱩᱭᱩᱜ ᱛᱟᱵᱚᱱᱟ ᱡᱮ ᱱᱚᱣᱟ ᱨᱮᱱᱟᱜ ᱞᱟᱹᱲᱦᱟᱹᱭ ᱪᱤᱠᱟᱹᱛᱮ ᱟᱨᱦᱚᱸ ᱥᱟᱢᱟᱝ ᱥᱮᱫ ᱵᱚᱱ ᱤᱫᱤᱭᱟ, ᱟᱵᱚ ᱪᱤᱠᱟᱹᱛᱮ ᱵᱚᱱ ᱡᱩᱢᱤᱫᱚᱜᱼᱟ᱾ ᱟᱨ ᱟᱵᱚ ᱡᱩᱫᱤ ᱵᱟᱵᱚᱱ ᱡᱩᱢᱤᱫᱚᱜᱼᱟ, ᱛᱟᱦᱚᱞᱮ ᱟᱵᱚ ᱚᱠᱟᱴᱟᱝ ᱦᱚᱠ ᱦᱚᱸ ᱵᱟᱵᱚᱱ ᱧᱟᱢᱟ᱾ ᱛᱮᱦᱮᱧ ᱟᱞᱮ ᱞᱮ ᱩᱭᱦᱟᱹᱨ ᱞᱮᱫᱟ, ᱥᱟᱱᱛᱟᱲ ᱯᱟᱨᱜᱟᱱᱟ ᱟᱵᱚᱣᱟᱜ ᱠᱟᱱᱟ, ᱡᱮ ᱱᱚᱰᱮ ᱫᱚ ᱵᱳᱫᱷᱚᱭ ᱟᱵᱚ ᱞᱟᱹᱭ ᱨᱮᱱᱟᱜ ᱥᱮ ᱵᱚᱞᱚ ᱨᱮᱱᱟᱜ ᱫᱟᱣ ᱵᱟᱵᱚᱱ ᱧᱟᱢᱟ, ᱢᱮᱱᱠᱷᱟᱱ ᱫᱩᱠ ᱨᱮᱱᱟᱜ ᱠᱟᱛᱷᱟ, ᱪᱤᱠᱟᱹᱭᱟ, ᱞᱟᱡ ᱦᱚᱸᱛᱚ ᱵᱟᱧᱪᱟᱣ ᱦᱩᱭᱩᱜᱼᱟ᱾ ᱛᱮᱦᱮᱧ ᱞᱟᱡ ᱡᱩᱫᱤ ᱢᱤᱫ ᱫᱤᱱ ᱠᱟᱹᱢᱤ ᱵᱟᱵᱚᱱ ᱪᱟᱞᱟᱜᱼᱟ, ᱞᱟᱡ ᱵᱟᱝ ᱪᱟᱞᱟᱜᱼᱟ, ᱢᱮᱱᱠᱷᱟᱱ ᱱᱩᱱ ᱢᱟᱨᱟᱝ ᱟᱵᱚᱣᱟᱜ ᱥᱟᱶᱛᱟ ᱥᱚᱢᱟᱡᱽ ᱨᱮᱱᱟᱜ ᱨᱤᱞᱟᱹᱢᱟᱞᱟ ᱫᱷᱚᱨᱚᱢ ᱛᱮᱦᱮᱧ ᱩᱱᱠᱩ ᱠᱚ ᱦᱟᱛᱟᱣ ᱠᱮᱫᱟ ᱟᱨ ᱟᱵᱚ ᱵᱚᱱ ᱫᱩᱲᱩᱵ ᱠᱚᱜᱼᱟ, ᱱᱚᱣᱟ ᱫᱚ ᱵᱟᱝ᱾ ᱦᱟᱯᱮᱱ ᱫᱤᱱ ᱦᱤᱞᱳᱜ ᱩᱭᱦᱟᱹᱨ ᱦᱩᱭᱩᱜ ᱛᱟᱵᱚᱱᱟ, ᱡᱩᱢᱤᱫ ᱦᱩᱭᱩᱜ ᱛᱟᱵᱚᱱᱟ, ᱛᱤ ᱛᱤ ᱨᱮ ᱟᱜᱼᱥᱟᱨ ᱵᱚᱱ ᱥᱟᱵᱟ ᱟᱨ ᱜᱟᱛᱮ ᱜᱟᱛᱮ ᱛᱮᱵᱚᱱ ᱪᱟᱞᱟᱣ ᱪᱟᱞᱟᱣ ᱨᱟᱢᱯᱩᱨ ᱦᱟᱴ᱾ छोड़ने वाला नहीं है, घुस घुस के मारेंगे, छोड़ेंगे नहीं। ᱱᱚᱣᱟ ᱜᱮ ᱦᱩᱭᱩᱜ ᱠᱟᱱᱟ ᱢᱩᱪᱟᱹᱫ ᱠᱟᱛᱷᱟ᱾ ᱥᱟᱱᱟᱢ ᱠᱚᱴᱷᱮᱱ ᱟᱨᱫᱟᱥ, ᱱᱮᱦᱚᱨ, ᱟᱯᱮ ᱡᱩᱫᱤ ᱵᱟᱯᱮ ᱡᱩᱢᱤᱫᱚᱜᱼᱟ, ᱛᱟᱦᱚᱞᱮ ᱟᱵᱚᱣᱟᱜ ᱞᱟᱹᱲᱦᱟᱹᱭ ᱵᱟᱝ ᱞᱟᱦᱟᱜ ᱛᱟᱵᱚᱱᱟ᱾ ᱟᱵᱚ ᱛᱮᱦᱮᱧ ᱵᱤᱨᱵᱷᱩᱢ, ᱵᱟᱸᱠᱩᱲᱟ, ᱯᱩᱨᱩᱞᱤᱭᱟ, ᱠᱳᱞᱠᱟᱛᱟ, ᱦᱟᱣᱲᱟ, ᱦᱩᱜᱽᱞᱤ, ᱥᱟᱱᱟᱢ ᱴᱚᱴᱷᱟ ᱠᱷᱚᱱ ᱠᱚ ᱦᱮᱡ ᱠᱟᱱᱟ, ᱢᱮᱱᱠᱷᱟᱱ ᱡᱷᱟᱲᱠᱷᱚᱸᱰ ᱵᱳᱫᱷᱚᱭ ᱵᱟᱠᱚ ᱵᱟᱰᱟᱭ ᱛᱟᱵᱚᱱᱟ᱾ ᱡᱷᱟᱲᱠᱷᱚᱸᱰ ᱡᱩᱫᱤ ᱠᱚ ᱵᱟᱰᱟᱭ ᱠᱮᱭᱟ, ᱥᱮᱵᱚᱱ ᱵᱟᱰᱟᱭ ᱦᱚᱪᱚ ᱠᱚᱣᱟ, ᱛᱮᱦᱮᱧ ᱦᱩᱭ ᱠᱟᱱᱟ ᱱᱚᱜᱼᱚᱭ ᱢᱤᱫᱴᱮᱱ ᱨᱟᱢᱯᱩᱨᱦᱟᱴ ᱨᱮ ᱥᱮ ᱵᱤᱨᱵᱷᱩᱢ ᱰᱤᱥᱴᱨᱤᱠᱴ ᱨᱮ ᱦᱩᱭ ᱠᱟᱱᱟ, ᱯᱟᱛᱨᱚᱥᱟᱭ ᱵᱟᱸᱠᱩᱲᱟ ᱨᱮ ᱦᱩᱭ ᱠᱟᱱᱟ, ᱯᱩᱨᱩᱞᱤᱭᱟ ᱵᱳᱨᱳ ᱨᱮ᱾ ᱱᱚᱜᱼᱚ ᱱᱚᱝᱠᱟᱱ ᱟᱵᱚ ᱠᱩᱲᱤ ᱜᱤᱫᱽᱨᱟᱹ ᱵᱟᱹᱭ ᱵᱟᱹᱭ ᱛᱮᱠᱚ ᱱᱟᱦᱟᱪᱟᱨ ᱦᱚᱪᱚᱜ ᱠᱟᱱᱟ᱾ ᱟᱨ ᱢᱤᱫ ᱥᱮᱨᱢᱟ ᱠᱤ 6 ᱢᱟᱥ ᱞᱟᱦᱟ ᱨᱮᱯᱮ ᱟᱸᱡᱚᱢ ᱞᱮᱫᱟ, ᱤᱧ ᱟᱞᱮ ᱱᱩᱠᱩ ᱨᱟᱢᱫᱟᱥ ᱵᱟᱹᱵᱩ ᱛᱟᱞᱮ ᱜᱮ ᱞᱟᱹᱲᱦᱟᱹᱭ ᱠᱟᱛᱮ ᱩᱛᱛᱚᱨ ᱯᱨᱚᱫᱮᱥ ᱠᱷᱚᱱ ᱩᱱᱤ ᱠᱳᱢᱲᱳ ᱞᱮ ᱥᱟᱵ ᱟᱹᱜᱩ ᱠᱮᱫᱮᱭᱟ᱾ ᱩᱱᱤ ᱫᱚ ᱯᱨᱤᱭᱟᱝᱠᱟ ᱦᱟᱸᱥᱫᱟ, ᱜᱚᱞᱯᱚ ᱯᱮ ᱟᱸᱡᱚᱢ ᱠᱟᱜ ᱜᱮᱭᱟ ᱢᱟᱹᱭ ᱵᱟᱹᱵᱩ ᱛᱟᱠᱚ᱾ ᱢᱟᱱᱮ ᱯᱨᱤᱭᱟᱝᱠᱟ ᱦᱟᱸᱥᱫᱟ ᱨᱳᱰ ᱡᱟᱸᱜᱮ ᱦᱩᱭ ᱞᱮᱱᱟ, ᱨᱳᱰ 6 ᱜᱷᱚᱱᱴᱟ ᱨᱳᱰ ᱡᱟᱸᱜᱮ ᱦᱩᱭ ᱞᱮᱱᱟ, NH, ᱡᱟᱦᱟᱸ ᱫᱚ ᱠᱳᱞᱠᱟᱛᱟ ᱵᱚᱨᱫᱷᱚᱢᱟᱱ ᱫᱩᱨᱜᱟᱯᱩᱨ NH, ᱚᱱᱟ 6 ᱜᱷᱚᱱᱴᱟ ᱡᱟᱸᱜᱮ ᱦᱩᱭ ᱞᱮᱱᱟ᱾ ᱛᱚ ᱟᱵᱚ ᱥᱟᱱᱟᱢ ᱥᱚᱝᱜᱚᱴᱷᱚᱱ ᱠᱚ ᱥᱮ ᱡᱟᱦᱟᱸᱭ ᱠᱚ ᱞᱟᱦᱟ ᱟᱠᱟᱱ ᱟᱹᱭᱩᱨᱤᱭᱟᱹ ᱠᱚ ᱴᱷᱮᱱ ᱤᱧᱟᱹᱜ ᱱᱮᱦᱚᱨ, ᱦᱟᱯᱮᱱ ᱫᱤᱱ ᱡᱩᱫᱤ ᱱᱚᱝᱠᱟᱱᱟᱜ ᱠᱟᱹᱢᱤ ᱡᱩᱫᱤ ᱵᱟᱝ ᱠᱚ ᱥᱟᱯᱲᱟᱣᱟ ᱥᱮ ᱵᱟᱠᱚ ᱜᱚᱲᱚ ᱟᱵᱚᱱᱟ ᱯᱨᱚᱥᱟᱥᱚᱱ, ᱛᱟᱦᱚᱞᱮ ᱟᱵᱚ ᱫᱚ ᱨᱟᱢᱯᱩᱨ ᱦᱟᱴ ᱠᱷᱚᱱᱟᱜ ᱡᱟᱸᱜᱮ ᱛᱷᱟᱱᱟ, ᱚᱱᱟ ᱥᱟᱶᱛᱮ ᱟᱵᱚ ᱨᱳᱰ ᱡᱟᱸᱜᱮ ᱫᱚ ᱯᱳᱭᱞᱳ ᱠᱚᱨᱟᱣ ᱦᱩᱭᱩᱜ ᱛᱟᱵᱚᱱᱟ᱾ ᱨᱳᱰ ᱡᱟᱸᱜᱮ ᱞᱮᱠᱷᱟᱱ ᱜᱮ, ᱚᱱᱮ ᱵᱟᱠᱚ ᱞᱟᱹᱭᱟ ᱵᱟᱝᱞᱟ ᱠᱟᱛᱷᱟᱭ ᱡᱮ ᱠᱟᱱ ᱫᱷᱚᱨᱞᱮ ᱢᱟᱛᱷᱟ ᱩᱴᱷᱮ, ᱚᱨᱛᱷᱟᱛ ᱞᱩᱛᱩᱨ ᱜᱚᱦᱚᱲ ᱞᱮᱱᱠᱷᱟᱱ ᱜᱮ ᱵᱚᱦᱚᱜ ᱫᱚ ᱦᱤᱡᱩᱜᱼᱟ᱾ ᱛᱚ ᱟᱫᱚ ᱵᱮᱥᱤ ᱠᱟᱛᱷᱟ ᱵᱟᱝ ᱞᱟᱹᱭ ᱠᱟᱛᱮ, ᱛᱮᱦᱮᱧ ᱟᱵᱚ ᱟᱹᱰᱤ ᱟᱭᱢᱟ ᱥᱩᱥᱟᱹᱨᱤᱭᱟᱹ, ᱜᱚᱱᱚ ᱥᱚᱝᱜᱚᱴᱷᱚᱱ ᱥᱮ ᱟᱵᱚᱨᱮᱱ